ᱠᱤᱱᱟ, ᱠᱷᱟᱹᱞᱤ ᱤᱧ ᱫᱚ ᱠᱷᱚᱵᱚᱨ ᱛᱮᱫ ᱞᱟᱹᱭᱟᱹᱧ ᱯᱮ᱾ ᱡᱟᱦᱟᱸᱧ ᱮᱢ ᱟᱠᱟᱜᱼᱟ, ᱚᱱᱟ 50,000 ᱢᱟ ᱛᱚ ᱦᱮᱸ ᱜᱮ, ᱵᱟᱹᱠᱤ ᱡᱟᱦᱟᱸ ᱛᱤᱱᱟᱹᱜ ᱩᱱᱠᱤᱱ ᱟᱹᱜᱩ ᱨᱮ ᱠᱷᱚᱨᱪᱟ ᱞᱟᱜᱟᱜᱼᱟ, ᱚᱱᱟ ᱠᱚ ᱡᱚᱛᱚᱧ ᱮᱢᱟ᱾ ᱦᱟᱭ ᱜᱟᱭᱤᱥ, ᱛᱮᱦᱮᱧᱟᱜ ᱱᱟᱣᱟ ᱵᱷᱤᱰᱤᱭᱳ ᱡᱚᱛᱚ ᱠᱚᱜᱮ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱠᱟᱜ ᱯᱮ? ᱱᱟᱯᱟᱭ ᱜᱮ ᱢᱮᱱᱟᱜ ᱠᱟᱜ ᱯᱮ? ᱱᱟᱯᱟᱭ ᱜᱮ ᱛᱟᱦᱮᱱ ᱛᱟᱵᱚᱱ ᱯᱮ᱾ ᱱᱚᱣᱟ ᱵᱷᱤᱰᱤᱭᱳ ᱢᱟ ᱯᱨᱚᱛᱷᱚᱢ ᱠᱷᱚᱱ ᱞᱟᱦᱟ ᱫᱷᱟᱹᱨᱤᱡ ᱧᱮᱞ ᱛᱟᱵᱚᱱ ᱯᱮ᱾ ᱟᱨ ᱟᱹᱰᱤ ᱫᱩᱠ ᱥᱟᱞᱟᱜ ᱛᱮ ᱱᱚᱣᱟ ᱵᱷᱤᱰᱤᱭᱳ ᱵᱮᱱᱟᱣ ᱦᱩᱭᱩᱜ ᱠᱟᱱᱟ, ᱛᱚ ᱫᱩᱠ ᱨᱮᱱᱟᱜ ᱠᱟᱛᱷᱟ ᱠᱟᱱ ᱜᱮᱭᱟ᱾ ᱛᱚ ᱟᱡᱨᱮᱱ ᱵᱟᱹᱦᱩ ᱜᱤᱫᱽᱨᱟᱹ ᱢᱤᱥᱤᱝ ᱠᱟᱱᱟ ᱠᱤᱱ ᱥᱮ ᱠᱤᱱ ᱟᱫ ᱠᱟᱱᱟ 6 ᱛᱟᱹᱨᱤᱠᱷ ᱨᱮ᱾ ᱟᱨ ᱱᱚᱣᱟ ᱯᱚᱨᱮ ᱡᱟᱦᱟᱸ ᱫᱚᱥᱟᱨ ᱵᱷᱤᱰᱤᱭᱳ, ᱚᱱᱟ ᱵᱚᱱ ᱧᱮᱞᱟ 12-13 ᱛᱟᱹᱨᱤᱠᱷ ᱨᱮ᱾ ᱱᱚᱣᱟ ᱦᱚᱸ ᱟᱡᱨᱮᱱ ᱵᱟᱹᱦᱩᱭ ᱟᱫ ᱠᱟᱱᱟ, ᱚᱱᱟ ᱵᱷᱤᱰᱤᱭᱳ ᱦᱟᱸᱜ ᱧᱮᱞ ᱛᱟᱵᱚᱱ ᱯᱮ, ᱥᱠᱨᱤᱱ ᱨᱮᱧ ᱩᱫᱩᱜ ᱟᱵᱚᱱᱟ᱾ ᱢᱟ ᱛᱚᱵᱮ ᱞᱟᱦᱟ ᱥᱮᱫ ᱵᱷᱤᱰᱤᱭᱳ ᱧᱮᱞ ᱛᱟᱵᱚᱱ ᱯᱮ, ᱟᱨ ᱠᱚᱢᱮᱱᱴ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱟᱹᱰᱤ ᱡᱳᱨ ᱥᱮᱭᱟᱨ ᱛᱟᱵᱚᱱ ᱯᱮ ᱱᱚᱣᱟ ᱵᱷᱤᱰᱤᱭᱳ᱾ ᱢᱟ ᱵᱷᱤᱰᱤᱭᱳ ᱧᱮᱞ ᱛᱟᱵᱚᱱ ᱯᱮ᱾ ᱮᱠᱮᱵᱟᱨᱮ᱾ ᱮᱱᱠᱷᱟᱱ ᱫᱚ ᱦᱚᱸᱜᱼᱚᱭ ᱡᱟᱦᱟᱸ ᱞᱮᱠᱟ ᱦᱟᱸᱜ ᱥᱠᱨᱤᱱ ᱨᱮ ᱪᱤᱛᱟᱹᱨ ᱯᱮ ᱧᱮᱞ ᱮᱫᱟ ᱦᱟᱸᱜ, ᱡᱟᱦᱟᱸ ᱫᱚ ᱜᱤᱫᱽᱨᱟᱹ ᱟᱭᱳ, ᱚᱱᱟ ᱥᱟᱶᱛᱮ ᱜᱤᱫᱽᱨᱟᱹ ᱦᱟᱸᱜ ᱪᱤᱛᱟᱹᱨ ᱯᱮ ᱧᱮᱞ ᱮᱫᱟ᱾ ᱱᱩᱠᱤᱱ ᱜᱤᱫᱽᱨᱟᱹ ᱡᱩᱫᱤ ᱡᱟᱦᱟᱸ ᱨᱮᱯᱮ ᱧᱟᱢ ᱠᱤᱱᱟ, ᱮᱱᱠᱷᱟᱱ ᱫᱚ ᱱᱚᱣᱟ ᱡᱟᱦᱟᱸ ᱠᱚᱱᱴᱟᱠᱴ ᱱᱟᱢᱵᱟᱨ ᱢᱮᱱᱟᱜᱼᱟ ᱜᱚᱝᱠᱮᱭᱟᱜ, ᱱᱚᱣᱟ ᱠᱚᱱᱴᱟᱠᱴ ᱱᱟᱢᱵᱟᱨ ᱛᱮ ᱱᱤᱦᱟᱹᱛ ᱯᱮ ᱠᱚᱱᱴᱟᱠᱴᱟ᱾ ᱚᱱᱟ ᱥᱟᱶᱛᱮ ᱡᱟᱦᱟᱸ ᱞᱮᱠᱟ ᱡᱟᱦᱟᱸᱭ ᱯᱮ ᱧᱟᱢ ᱠᱤᱱᱟ, ᱚᱱᱟ ᱞᱟᱹᱜᱤᱫ ᱛᱮ ᱡᱟᱦᱟᱸᱭ ᱦᱟᱸᱜ ᱥᱤᱨᱯᱟᱹ ᱞᱮᱠᱟ ᱥᱮ ᱟᱯᱮ ᱠᱚ ᱜᱚᱲᱚ ᱯᱮ ᱮᱢᱟᱫ ᱫᱮᱭᱟ, ᱚᱱᱟ ᱞᱟᱹᱜᱤᱫ ᱛᱮ ᱡᱟᱦᱟᱸ ᱜᱚᱲᱚ ᱥᱚᱯᱚᱦᱚᱫ ᱦᱚᱸᱭ ᱮᱢᱟ ᱯᱮᱭᱟ, ᱱᱚᱝᱠᱟᱱᱟᱜ ᱦᱚᱸᱭ ᱢᱮᱱ ᱟᱠᱟᱫᱟᱭ᱾ ᱪᱮᱫ ᱮᱢ ᱢᱮᱱᱟ ᱢᱩᱪᱟᱹᱫ ᱨᱮ, ᱫᱤᱥᱚᱢ ᱦᱚᱲ ᱠᱚ ᱪᱮᱫ ᱢᱮᱥᱮᱡᱽ ᱮᱢ ᱥᱚᱫᱚᱨ ᱟᱠᱚᱣᱟ? ᱱᱤᱭᱟᱹᱜᱤᱧ ᱞᱟᱹᱭ ᱟᱠᱚᱣᱟ, ᱢᱟᱱᱮ ᱡᱟᱦᱟᱸᱭ ᱜᱮ ᱡᱟᱦᱟᱸ ᱨᱮᱯᱮ ᱧᱟᱢ ᱠᱤᱱᱟ, ᱠᱷᱟᱹᱞᱤ ᱤᱧ ᱫᱚ ᱠᱷᱚᱵᱚᱨ ᱛᱮᱫ ᱞᱟᱹᱭᱟᱹᱧ ᱯᱮ᱾ ᱡᱟᱦᱟᱸᱧ ᱮᱢ ᱟᱠᱟᱜᱼᱟ, ᱚᱱᱟ 50,000 ᱢᱟ ᱛᱚ ᱦᱮᱸ ᱜᱮ, ᱵᱟᱹᱠᱤ ᱡᱟᱦᱟᱸ ᱛᱤᱱᱟᱹᱜ ᱩᱱᱠᱤᱱ ᱟᱹᱜᱩ ᱨᱮ ᱠᱷᱚᱨᱪᱟ ᱞᱟᱜᱟᱜᱼᱟ, ᱚᱱᱟ ᱠᱚ ᱡᱚᱛᱚᱧ ᱮᱢᱟ᱾ ᱠᱷᱟᱹᱞᱤ ᱡᱚᱛᱚ ᱦᱚᱲ ᱴᱷᱮᱱ ᱱᱮᱦᱚᱨᱚᱜ ᱠᱟᱱᱟ, ᱢᱟᱱᱮ ᱢᱤᱫᱴᱟᱝ ᱜᱤᱫᱽᱨᱟᱹ, 2 ᱵᱚᱪᱷᱚᱨᱤᱡ ᱜᱤᱫᱽᱨᱟᱹ, ᱟᱨ ᱱᱤᱛᱚᱜ ᱪᱮᱫ ᱞᱮᱠᱟ ᱤᱧ ᱯᱚᱨᱤᱥᱛᱷᱤᱛᱤ ᱨᱮ ᱢᱮᱱᱟᱧᱟ, ᱚᱱᱟ ᱤᱧ ᱵᱩᱡᱽ ᱫᱟᱲᱮᱭᱟᱜ ᱠᱟᱱᱟ᱾ ये सब क्या देखना पड़ रहा है? अच्छा है मैं अंधा हूँ। ᱜᱟᱛᱮ ᱠᱚ, ᱤᱧᱟᱹᱜ ᱧᱩᱛᱩᱢ ᱦᱩᱭᱩᱜ ᱠᱟᱱᱟ ᱞᱚᱠᱠᱷᱚᱱ ᱦᱮᱢᱵᱨᱚᱢ ᱟᱨ ᱟᱹᱛᱩ ᱛᱟᱞᱮ ᱫᱚ ᱵᱟᱡᱽᱵᱤᱱᱫᱚᱞ, ᱛᱷᱟᱱᱟ ᱛᱟᱞᱮ ᱨᱟᱭᱜᱚᱸᱡᱽ, ᱯᱳᱥᱴ ᱵᱤᱱᱫᱚᱞ, ᱡᱮᱞᱟ ᱩᱛᱛᱚᱨ ᱫᱤᱱᱟᱡᱽᱯᱩᱨ᱾ ᱛᱚ ᱢᱮᱱᱫᱟᱹᱧ ᱜᱟᱛᱮ ᱠᱚ ᱡᱮ ᱵᱷᱤᱰᱤᱭᱳ ᱢᱟᱫᱽᱫᱷᱚᱢ ᱛᱮᱜᱮᱧ ᱵᱟᱲᱟᱭ ᱦᱚᱪᱚᱭᱮᱫ ᱯᱮᱭᱟ, ᱱᱚᱜᱼᱚᱭ ᱤᱧ ᱵᱟᱹᱦᱩᱭ ᱟᱫ ᱠᱟᱱᱟᱭ, ᱩᱱᱤ ᱜᱮᱞᱮ ᱥᱮᱸᱫᱽᱨᱟᱭᱮᱫᱮ ᱠᱟᱱᱟ᱾ ᱛᱷᱟᱱᱟ ᱠᱚᱞᱮ ᱠᱟᱨᱣᱟᱭ ᱠᱟᱫᱟᱞᱮ᱾ ᱛᱷᱟᱱᱟ ᱠᱟᱨᱣᱟᱭ ᱠᱟᱛᱮ ᱦᱚᱸ ᱱᱚᱜᱼᱚᱭ 13 ᱛᱟᱹᱨᱤᱠᱷ ᱚᱠᱴᱳᱵᱚᱨ ᱢᱟᱥ 2024 ᱠᱟᱨᱤᱵ 9 ᱛᱷᱮᱠᱮ 10 ᱵᱟᱡᱮ ᱵᱷᱤᱛᱨᱤ ᱨᱮᱜᱮ ᱟᱫ ᱠᱟᱱᱟᱭ᱾ ᱟᱫᱚ ᱚᱱᱟᱜᱮ ᱵᱟᱞᱮ ᱞᱟᱹᱭ ᱫᱟᱲᱮᱭᱟᱜ ᱠᱟᱱᱟ ᱡᱮ ᱩᱱᱤ ᱫᱚᱭ ᱫᱟᱹᱲ ᱠᱟᱫᱟᱭ ᱥᱮ ᱱᱤᱛᱚᱜ ᱟᱡ ᱢᱚᱛᱚᱡ ᱢᱮᱱᱟᱭᱟ ᱥᱮ ᱚᱠᱟᱨᱮ ᱢᱮᱱᱟᱭᱟ ᱵᱟᱹᱱᱩᱭᱟ, ᱚᱱᱟᱜᱮ ᱵᱟᱞᱮ ᱞᱟᱹᱭ ᱫᱟᱲᱮᱭᱟᱜ ᱠᱟᱱᱟ᱾ ᱚᱱᱟ ᱛᱮᱜᱮ ᱡᱟᱹᱥᱛᱤ ᱠᱷᱚᱱ ᱡᱟᱹᱥᱛᱤ ᱱᱚᱣᱟ ᱵᱷᱤᱰᱤᱭᱳ ᱥᱮᱭᱟᱨ ᱛᱟᱵᱚᱱ ᱯᱮ᱾ ᱟᱯᱮ ᱴᱷᱮᱱ ᱱᱤᱭᱟᱹᱜᱮ ᱥᱟᱦᱟᱨᱟᱧ ᱠᱷᱚᱡᱚᱜ ᱠᱟᱱᱟ ᱤᱧ᱾ ᱢᱟ ᱵᱚᱭᱦᱟ, ᱡᱟᱦᱟᱸ ᱞᱮᱠᱟ ᱫᱚ ᱵᱟᱝ ᱡᱟᱦᱟᱸ ᱞᱮᱠᱟᱛᱮ ᱵᱷᱤᱰᱤᱭᱳ ᱢᱟᱫᱽᱫᱷᱚᱢ ᱛᱮ ᱦᱚᱸᱜᱼᱚᱭ ᱤᱧ ᱡᱟᱱᱟᱣ ᱟᱯᱮ ᱠᱟᱱᱟ ᱤᱧ᱾ ᱢᱟ ᱵᱟᱝ ᱵᱮᱱᱟᱣ ᱥᱟᱱᱟᱭᱮᱫᱤᱧ ᱠᱟᱱᱟ, ᱠᱤᱱᱛᱩ ᱛᱟᱦᱚᱸ ᱪᱮᱫ ᱮᱢ ᱢᱮᱱᱟ, ᱵᱷᱤᱰᱤᱭᱳ ᱵᱟᱝᱠᱷᱟᱡ ᱵᱟᱹᱧ ᱧᱟᱢᱮ ᱠᱟᱱᱟ᱾ ᱜᱚᱴᱟ ᱞᱮ ᱥᱮᱸᱫᱽᱨᱟ ᱵᱟᱠᱟ ᱪᱟᱵᱟᱣ ᱠᱟᱫᱟᱞᱮ, ᱦᱚᱲ ᱜᱮ ᱵᱟᱞᱮ ᱧᱟᱢᱮ ᱠᱟᱱᱟ᱾ ᱟᱫᱚ ᱚᱱᱟᱛᱤᱧ ᱢᱮᱱᱫᱟ, ᱡᱟᱹᱥᱛᱤ ᱠᱷᱚᱱ ᱡᱟᱹᱥᱛᱤ ᱥᱮᱭᱟᱨ ᱵᱚᱱ ᱯᱮ, ᱡᱮᱱᱚ ᱩᱥᱟᱹᱨᱟ ᱡᱮᱱᱚ ᱧᱟᱢᱮᱭᱟᱹᱧ᱾ ᱟᱨ ᱩᱱᱤ ᱠᱩᱲᱤᱭᱟᱜ ᱧᱩᱛᱩᱢ ᱫᱚ ᱦᱩᱭᱩᱜ ᱠᱟᱱᱟ ᱥᱟᱱᱛᱤ ᱢᱟᱨᱰᱤ, ᱯᱟᱹᱰᱭᱟᱹᱞ ᱨᱮ ᱛᱟᱠᱚ ᱚᱲᱟᱜ, ᱚᱱᱟᱜᱮ᱾ ᱟᱨ ᱡᱩᱫᱤ ᱯᱮ ᱧᱮᱞ ᱛᱤᱭᱳᱜ ᱞᱮᱠᱷᱟᱡ, ᱵᱟᱯᱮ ᱵᱟᱰᱟᱭ ᱞᱮᱠᱷᱟᱡ, ᱧᱮᱞ ᱞᱮᱠᱷᱟᱡ ᱯᱮ, ᱠᱚᱱᱴᱨᱟᱠᱴ ᱱᱟᱢᱵᱟᱨ ᱤᱧ ᱫᱚᱦᱚ ᱠᱟᱜ ᱠᱟᱱᱟ ᱤᱧ, ᱚᱱᱟ ᱠᱚ ᱱᱟᱢᱵᱟᱨ ᱨᱮᱜᱮ ᱯᱮ ᱠᱚᱱᱴᱨᱟᱠᱴ ᱛᱟᱵᱚᱱᱟ᱾ ᱢᱟ ᱛᱚᱵᱮ ᱮᱱᱠᱷᱟᱱ ᱫᱚ ᱱᱚᱰᱮ ᱠᱷᱚᱡ ᱜᱮ ᱡᱚᱦᱟᱨ᱾ ᱤᱧ ᱫᱚ ᱟᱨ ᱵᱟᱝ ᱵᱮᱱᱟᱣ ᱥᱟᱱᱟᱭᱮᱫᱤᱧ ᱠᱟᱱᱟ᱾ ᱡᱚᱭᱨᱟᱢ ᱥᱚᱨᱮᱱ ᱯᱮ ᱧᱟᱢ ᱞᱟᱭ ᱠᱷᱟᱡ ᱱᱚᱣᱟ ᱯᱷᱳᱱ ᱱᱟᱢᱵᱟᱨ ᱯᱮ ᱡᱳᱜᱟᱡᱳᱜᱽ ᱛᱟᱵᱚᱱᱟ ᱥᱟᱱᱟᱢ ᱠᱚᱜᱮ᱾ ᱠᱨᱤᱥᱱᱟ ᱦᱟᱸᱥᱫᱟ ᱯᱮ ᱧᱟᱢ ᱞᱟᱭ ᱠᱷᱟᱡ ᱯᱮ ᱡᱳᱜᱟᱡᱳᱜᱽ ᱛᱟᱵᱚᱱᱟ ᱯᱷᱳᱱ ᱱᱟᱢᱵᱟᱨ ᱨᱮ᱾